ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱚᱱᱚᱬᱦᱮ ᱨᱮᱭᱟᱜ ᱥᱮᱠᱮᱱᱰ ᱯᱟᱨᱴ᱾ ᱛᱟᱦᱚᱞᱮ ᱪᱚᱞᱚ ᱵᱷᱤᱰᱤᱭᱳ ᱥᱮᱱ ᱵᱚᱱ ᱢᱟᱲᱟᱝᱚᱜᱼᱟ᱾ ᱚᱱᱚᱬᱦᱮ ᱨᱮ ᱦᱟᱹᱴᱤᱧ᱾ ᱚᱱᱚᱬᱦᱮ ᱨᱮᱭᱟᱜ ᱥᱟᱛᱟᱢ ᱟᱹᱲᱛᱤ ᱨᱮ ᱵᱟᱨ ᱞᱮᱠᱟᱱ ᱦᱚᱨᱟ ᱧᱮᱞᱚᱜᱚᱜᱼᱟ, ᱢᱤᱫᱴᱟᱝ ᱫᱚ ᱫᱩᱨᱤᱵᱟᱱᱟᱜ ᱟᱨ ᱫᱚᱥᱟᱨᱟᱜ ᱫᱚ ᱱᱤᱡᱮᱭᱟᱜ᱾ ᱫᱩᱨᱤᱵᱟᱱᱟᱜ ᱚᱱᱚᱬᱦᱮ ᱨᱮ ᱚᱱᱚᱬᱦᱤᱭᱟᱹ ᱡᱟᱦᱟᱸ ᱜᱮ ᱧᱮᱞᱚᱜᱚᱜᱼᱟ, ᱠᱟᱹᱢᱤ ᱟᱨ ᱵᱟᱝᱠᱷᱟᱱ ᱫᱩᱨᱤᱵᱽ ᱵᱟᱦᱨᱮ ᱡᱮᱜᱮᱛ ᱨᱮ ᱧᱮᱞᱟᱭ, ᱚᱱᱟ ᱥᱩᱢᱩᱝ ᱜᱮ ᱚᱞᱟᱭ᱾ ᱱᱚᱰᱮ ᱚᱱᱚᱬᱦᱤᱭᱟᱹ ᱫᱚ ᱢᱤᱫ ᱧᱮᱧᱮᱞᱤᱡ ᱜᱮ, ᱦᱚᱲ ᱵᱟᱝ ᱠᱟᱱ ᱞᱮᱠᱟᱛᱮ ᱚᱱᱟ ᱫᱚᱭ ᱞᱟᱹᱭᱟ᱾ ᱢᱮᱱᱠᱷᱟᱱ ᱡᱟᱦᱟᱸ ᱚᱱᱚᱬᱦᱮ ᱨᱮ ᱚᱱᱚᱬᱦᱤᱭᱟᱹ ᱡᱟᱦᱟᱱ ᱧᱮᱞᱚᱜᱟᱜ ᱠᱟᱹᱢᱤ ᱟᱨ ᱫᱩᱨᱤᱵᱽ ᱤᱫᱤ ᱠᱟᱛᱮ ᱟᱡᱟᱜ ᱵᱷᱟᱵᱽ ᱵᱷᱟᱵᱽᱱᱟ, ᱩᱭᱦᱟᱹᱨ ᱵᱩᱡᱷᱟᱹᱣ ᱟᱨ ᱟᱹᱠᱩᱛ ᱥᱚᱫᱚᱨ ᱠᱟᱜᱼᱟᱭ, ᱚᱱᱟ ᱫᱚ ᱦᱚᱲᱟᱱᱟᱜ᱾ ᱚᱱᱚᱬᱦᱤᱭᱟᱹᱣᱟᱜ ᱥᱩᱢᱩᱝᱟᱜ ᱠᱷᱚᱱᱛᱮ ᱱᱚᱣᱟ ᱚᱱᱚᱬᱦᱮᱭᱟᱜ ᱥᱤᱨᱡᱚᱱ᱾ ᱢᱚᱴᱟᱢᱩᱴᱤ ᱛᱮ ᱫᱩᱨᱤᱵᱟᱱᱟᱜ ᱚᱱᱚᱬᱦᱮ ᱨᱮ ᱫᱩᱨᱤᱵᱽ ᱨᱮᱭᱟᱜ ᱠᱟᱛᱷᱟ ᱚᱞ ᱠᱚᱜᱼᱟ ᱟᱨ ᱟᱵᱚ ᱠᱚ ᱚᱱᱟ ᱨᱟᱹᱥᱠᱟᱹᱭ ᱮᱢᱟ ᱦᱟᱵᱚᱣᱟ᱾ ᱟᱨ ᱱᱤᱡᱮᱭᱟᱜ ᱚᱱᱚᱬᱦᱮ ᱨᱮ ᱚᱱᱚᱬᱦᱤᱭᱟᱹᱣᱟᱜ ᱪᱤᱱᱛᱟᱹ ᱛᱟᱞᱛᱮ ᱟᱨ ᱪᱮᱛᱚᱱᱟ ᱟᱵᱚ ᱠᱚ ᱨᱟᱹᱥᱠᱟᱹᱭ ᱟᱹᱲᱛᱤᱭᱟᱵᱚᱱᱟ᱾ ᱦᱟᱹᱴᱤᱧ ᱫᱚ ᱪᱮᱛᱟᱱ ᱨᱮᱭᱟᱜ ᱞᱮᱠᱟ ᱦᱩᱭ ᱟᱠᱟᱱ ᱨᱮᱦᱚᱸ ᱫᱩᱨᱤᱵᱟᱱᱟᱜ ᱢᱮᱱ ᱛᱤᱱᱟᱹᱜ ᱡᱚᱛᱷᱟᱛᱟ? ᱫᱩᱨᱤᱵᱽ ᱢᱟ ᱟᱡᱛᱮ ᱚᱱᱚᱬᱦᱮ ᱵᱟᱭ ᱦᱩᱭ ᱫᱟᱲᱮᱭᱟᱜᱼᱟ᱾ ᱢᱤᱫ ᱦᱚᱲ ᱢᱮᱱᱫᱚ ᱢᱤᱫᱴᱟᱝ ᱚᱱᱚᱬᱦᱤᱭᱟᱹ ᱚᱸᱰᱮ ᱵᱟᱭ ᱢᱟᱛᱷᱟᱯᱟᱹᱪᱤ ᱞᱮᱠᱷᱟᱱ ᱚᱱᱚᱬᱦᱮ ᱫᱚ ᱵᱟᱭ ᱜᱟᱱᱚᱜᱼᱟ᱾ ᱮᱱᱦᱚᱸ ᱱᱚᱣᱟ ᱢᱤᱫᱴᱟᱝ ᱦᱟᱹᱴᱤᱧ ᱠᱟᱱᱟ, ᱡᱟᱦᱟᱸ ᱵᱚ ᱯᱟᱸᱡᱟ ᱞᱮᱨᱮ ᱚᱱᱚᱬᱦᱮ ᱵᱩᱡᱽ ᱨᱮ ᱟᱞᱜᱟ ᱦᱟᱵᱚᱱᱟ᱾ ᱪᱟᱨᱪᱟ ᱨᱮ ᱟᱞᱜᱟ ᱞᱟᱹᱜᱤᱫ ᱟᱨᱦᱚᱸ ᱚᱱᱚᱬᱦᱮ ᱟᱹᱰᱤ ᱞᱮᱠᱟᱛᱮ ᱦᱟᱹᱴᱤᱧ ᱟᱠᱟᱱᱟ᱾ ᱚᱱᱚᱲ ᱟᱨ ᱵᱟᱝᱢᱟ ᱜᱤᱛᱤ ᱠᱚᱵᱤᱛᱟ, ᱥᱚᱢᱵᱳᱫᱷᱚᱱ ᱠᱚᱵᱤᱛᱟ, ᱪᱚᱛᱩᱨᱫᱚᱥᱤ ᱯᱚᱫᱤ ᱠᱚᱵᱤᱛᱟ, ᱥᱩᱠ ᱠᱚᱵᱤᱛᱟ ᱠᱚᱫᱚ ᱱᱤᱡᱮᱭᱟᱜ ᱢᱮᱱᱛᱮ ᱧᱩᱛᱩᱢ ᱟᱠᱟᱱ ᱵᱮᱲᱟ ᱨᱮ ᱞᱟᱹᱭᱟᱹ ᱟᱨ ᱵᱟᱝᱠᱷᱟᱱ ᱜᱟᱛᱷᱟ ᱠᱚᱵᱤᱛᱟ, ᱚᱱᱚᱬᱦᱮ ᱟᱨ ᱵᱟᱝᱠᱷᱟᱱ ᱢᱚᱦᱟᱠᱟᱵᱵᱚ, ᱨᱩᱯᱚᱠ ᱠᱚᱵᱤᱛᱟ, ᱠᱷᱤᱥᱤᱭᱟᱹ ᱟᱨ ᱵᱟᱝᱢᱟ ᱵᱮᱝᱜᱚ ᱠᱚᱵᱤᱛᱟ, ᱪᱮᱫ ᱥᱮᱨᱮᱧ ᱟᱨ ᱵᱟᱝᱢᱟ ᱥᱟᱱᱟ ᱵᱟᱭᱟ ᱜᱤᱛ ᱮᱢᱟᱱ ᱠᱚᱫᱚ ᱫᱩᱨᱤᱵᱟᱱᱟᱜ ᱠᱚ ᱢᱮᱛᱟᱜᱟᱜ ᱠᱟᱱᱟ᱾ ᱚᱱᱚᱲ ᱥᱮ ᱜᱤᱛᱤ ᱚᱱᱚᱬᱦᱮ᱾ ᱤᱝᱞᱤᱥ ᱛᱮ ᱡᱟᱦᱟᱸ ᱞᱤᱨᱤᱠᱥ, ᱚᱱᱟ ᱜᱮ ᱱᱟᱜ ᱜᱤᱛᱤ ᱠᱚ ᱢᱮᱛᱟᱜᱟᱜ ᱠᱟᱱᱟ᱾ ᱟᱵᱚᱛᱮ ᱱᱚᱣᱟ ᱫᱚ ᱚᱱᱚᱲ ᱢᱮᱱᱛᱮ ᱢᱮᱱ ᱜᱟᱱᱚᱜᱼᱟ᱾ ᱦᱩᱰᱤᱧ ᱦᱩᱰᱤᱧ ᱚᱱᱚᱬᱦᱮ ᱥᱟᱶ ᱱᱚᱣᱟ ᱨᱮᱭᱟᱜ ᱥᱟᱹᱜᱟᱹᱭ ᱫᱚ ᱥᱚᱡᱷᱮ ᱥᱚᱡᱷᱮ ᱱᱚᱣᱟ ᱫᱚ ᱚᱱᱚᱬᱦᱤᱭᱟᱹᱣᱟᱜ ᱩᱲᱩᱭᱮ ᱥᱚᱫᱚᱨᱟ᱾ ᱱᱚᱣᱟ ᱨᱮᱭᱟᱜ ᱚᱱᱠᱟ ᱚᱠᱟ ᱦᱚᱨᱟ ᱜᱮ ᱵᱟᱭ ᱛᱟᱦᱮᱸ ᱠᱚᱜᱼᱟ᱾ ᱱᱚᱰᱮ ᱫᱚ ᱢᱤᱫᱴᱟᱝ ᱥᱩᱢᱩᱝ ᱵᱷᱟᱵᱽ, ᱵᱟᱝᱠᱷᱟᱱ ᱢᱤᱫᱴᱟᱝ ᱜᱮ ᱛᱷᱤᱛᱤ, ᱵᱟᱝᱠᱷᱟᱱ ᱢᱤᱫᱴᱟᱝ ᱥᱩᱢᱩᱝ ᱵᱩᱡᱷᱟᱹᱣ ᱟᱜ ᱠᱟᱛᱷᱟ ᱛᱟᱦᱮᱸ ᱠᱚᱜᱼᱟ᱾ ᱱᱚᱣᱟ ᱞᱤᱨᱤᱠ ᱫᱚ ᱜᱨᱤᱠ ᱨᱮ ᱮᱛᱚᱦᱚᱵ ᱞᱮᱱᱟ᱾ ᱢᱟᱨᱮᱱ ᱜᱨᱤᱠ ᱨᱮ ᱵᱟᱨ ᱞᱮᱠᱟᱱ ᱚᱱᱚᱲ ᱧᱮᱞ ᱞᱮᱱᱟ, ᱞᱤᱨᱤᱠ ᱟᱨ ᱠᱳᱨᱤᱠ᱾ ᱢᱤᱫᱴᱟᱝ ᱜᱟᱭᱱᱟᱦᱟ ᱞᱟᱭᱟᱨ ᱟᱨ ᱵᱟᱝᱢᱟ ᱵᱤᱲᱟᱹ ᱞᱮᱠᱟᱛᱮ ᱨᱩ ᱟᱛᱮ ᱡᱟᱦᱟᱸᱭ ᱥᱮᱨᱮᱧᱮᱫ ᱛᱟᱦᱮᱸ, ᱚᱱᱟ ᱠᱚ ᱢᱮᱛᱟᱜᱟᱜ ᱠᱟᱱ ᱛᱟᱦᱮᱸ ᱞᱤᱨᱤᱠ᱾ ᱟᱨ ᱡᱟᱦᱟᱸ ᱥᱮᱨᱮᱧ ᱢᱤᱫ ᱫᱚᱞ ᱦᱚᱲ ᱢᱤᱫ ᱫᱷᱟᱣ ᱛᱮ ᱨᱩ ᱠᱟᱛᱮ ᱥᱮᱨᱮᱧᱮᱫ ᱛᱟᱦᱮᱸᱫ ᱟᱨ ᱠᱚ ᱮᱱᱮᱡ ᱠᱟᱱ ᱛᱟᱦᱮᱸ, ᱚᱱᱟ ᱫᱚ ᱠᱚᱨᱤᱠ᱾ ᱜᱨᱤᱠ ᱨᱮᱭᱟᱜ ᱞᱤᱨᱤᱠ ᱞᱮᱠᱟᱜᱮ ᱤᱝᱞᱤᱥ ᱞᱤᱨᱤᱠ ᱵᱟᱨ ᱞᱮᱠᱟᱱᱟᱜ ᱜᱩᱱ ᱥᱟᱶᱛᱮ ᱜᱚᱭᱚᱱ ᱮᱱᱟ᱾ ᱚᱱᱟ ᱢᱤᱫ ᱥᱮᱨᱮᱧ ᱜᱟᱱ ᱚᱞ ᱦᱩᱭ ᱮᱱᱟ ᱟᱨ ᱢᱤᱫᱴᱟᱝ ᱥᱩᱢᱩᱝ ᱵᱷᱟᱵᱽ ᱟᱨ ᱵᱟᱝᱢᱟ ᱵᱩᱡᱷᱟᱹᱣ ᱚᱱᱟᱭ ᱥᱚᱫᱚᱨ ᱠᱮᱫᱼᱟ᱾ ᱛᱚᱵᱮ ᱱᱤᱛᱚᱜᱟᱜ ᱚᱱᱚᱲ ᱫᱚ ᱞᱟᱭᱟᱨ ᱥᱟᱶᱛᱮ ᱵᱟᱠᱚ ᱥᱮᱨᱮᱧᱮᱫ ᱨᱮᱦᱚᱸ, ᱥᱮᱨᱮᱧ ᱜᱩᱱ ᱫᱚ ᱛᱟᱦᱮᱱ ᱠᱟᱱ ᱜᱮᱭᱟ᱾ ᱢᱟᱲᱟᱝᱟᱜ ᱞᱤᱨᱤᱠ ᱨᱮ ᱥᱮᱨᱮᱧ ᱟᱨ ᱞᱚᱭ ᱫᱚ ᱛᱟᱦᱮᱸ ᱞᱮᱱ ᱞᱮᱠᱟ ᱱᱤᱛᱚᱜᱟᱜ ᱨᱮ ᱚᱬᱦᱮ ᱯᱟᱹᱨᱥᱤ ᱟᱨ ᱪᱷᱚᱱᱫᱚ ᱛᱟᱞᱟᱛᱮ ᱚᱱᱚᱲ ᱫᱷᱚᱨᱚᱢ ᱠᱚ ᱵᱟᱧᱪᱟᱣ ᱫᱚᱦᱚ ᱟᱠᱟᱫᱼᱟ᱾ ᱱᱚᱣᱟ ᱚᱱᱚᱲ ᱫᱚ ᱢᱤᱫᱴᱟᱝ ᱥᱩᱢᱩᱝ ᱵᱷᱟᱵᱽ ᱟᱨ ᱵᱟᱝᱢᱟ ᱵᱩᱡᱷᱟᱹᱣᱜᱼᱟ ᱮ ᱥᱚᱫᱚᱨ ᱠᱷᱟᱹᱛᱤᱨ ᱦᱟᱛᱟᱝ ᱠᱷᱚᱱ ᱦᱨᱤᱫᱚᱭ ᱨᱮ ᱵᱤᱥᱛᱤ ᱴᱷᱟᱶ ᱮ ᱧᱟᱢᱟ᱾ ᱚᱱᱚᱬᱦᱤᱭᱟᱹ ᱦᱟᱜ ᱵᱷᱟᱵᱽ ᱟᱨ ᱵᱷᱩᱸᱡᱟᱹᱣ ᱡᱚᱠᱷᱚᱱ ᱟᱹᱰᱤ ᱴᱚᱥᱟᱣᱚᱜᱼᱟ, ᱩᱱᱨᱮ ᱚᱱᱚᱲ ᱫᱚ ᱥᱮᱛᱮᱧᱚᱜᱼᱟ᱾ ᱠᱟᱹᱡ ᱠᱟᱹᱡ ᱠᱟᱛᱷᱟ ᱠᱚᱦᱚᱸ ᱚᱱᱚᱲ ᱨᱮᱭᱟᱜ ᱥᱟᱛᱟᱢ ᱫᱚ ᱦᱩᱭ ᱫᱟᱲᱮᱭᱟᱜᱼᱟ᱾ ᱱᱚᱣᱟ ᱨᱮᱭᱟᱜ ᱥᱟᱛᱟᱢ ᱫᱚ ᱚᱱᱚᱬᱦᱤᱭᱟᱹ ᱦᱟᱜ ᱥᱩᱢᱩᱝᱟᱜ ᱵᱷᱟᱵᱽ ᱦᱚᱭ ᱠᱚᱜ ᱨᱮᱦᱚᱸ, ᱥᱚᱫᱚᱨ ᱨᱮᱭᱟᱜ ᱥᱤᱵᱤᱞ ᱠᱷᱟᱹᱛᱤᱨ ᱡᱚᱛᱚ ᱦᱚᱲ ᱠᱚ ᱠᱩᱥᱤᱭᱟᱜᱼᱟ᱾ ᱚᱱᱚᱲ ᱨᱮᱭᱟᱜ ᱜᱚᱲᱦᱚᱱ᱾ ᱪᱮᱛᱟᱱ ᱨᱮ ᱢᱮᱱ ᱟᱠᱟᱱᱟ, ᱱᱚᱣᱟ ᱚᱱᱚᱲ ᱨᱮᱭᱟᱜ ᱫᱚ ᱚᱠᱟ ᱦᱚᱸ ᱟᱹᱱᱟᱹᱨᱤ ᱫᱚ ᱵᱟᱹᱱᱩᱜᱼᱟ᱾ ᱮᱱᱦᱚᱸ ᱜᱟᱞᱚᱪᱤᱭᱟᱹ ᱠᱚ ᱚᱱᱚᱲ ᱫᱚ ᱯᱮ ᱟᱴᱟᱞ ᱨᱮᱠᱚ ᱦᱟᱹᱴᱤᱧ ᱟᱠᱟᱫᱼᱟ᱾ ᱚᱱᱚᱲ ᱨᱮᱭᱟᱜ ᱮᱛᱚᱦᱚᱵ ᱦᱟᱹᱴᱤᱧ ᱫᱚ ᱛᱤᱱᱟᱹᱜ ᱜᱟᱱ ᱫᱷᱟᱹᱲ ᱨᱮ ᱚᱞ ᱠᱚᱜᱼᱟ, ᱚᱱᱟ ᱦᱟᱹᱴᱤᱧ ᱨᱮᱫᱚ ᱚᱱᱚᱬᱦᱤᱭᱟᱹ ᱯᱟᱹᱴᱷᱩᱣᱟᱹ ᱦᱟᱜ ᱢᱚᱱ ᱨᱮ ᱵᱷᱟᱵᱽ ᱮ ᱮᱵᱷᱮᱱᱟ᱾ ᱯᱟᱹᱴᱷᱩᱣᱟᱹ ᱦᱟᱜ ᱵᱟᱰᱟᱭ ᱵᱷᱟᱵᱽ ᱪᱮᱸᱜᱷᱟᱭ ᱞᱟᱹᱜᱤᱫ ᱯᱟᱹᱴᱷᱩᱣᱟᱹ ᱦᱟᱜ ᱢᱚᱱᱮ ᱨᱮ ᱟᱹᱠᱤᱞ ᱟᱱᱟᱜ ᱵᱤᱥᱲᱤ ᱟᱨ ᱛᱚᱨᱠᱚ ᱟᱱᱟᱜ ᱠᱟᱛᱷᱟ ᱜᱮ ᱵᱟᱭ ᱫᱚᱦᱚᱭᱟ᱾ ᱫᱚᱥᱟᱨ ᱦᱟᱹᱴᱤᱧ ᱨᱮ ᱚᱱᱚᱬᱦᱤᱭᱟᱹ ᱦᱟᱜ ᱵᱷᱟᱹᱵᱤ ᱵᱷᱟᱵᱽ ᱵᱩᱡᱷᱟᱹᱣ ᱦᱚᱛᱮᱛᱮ ᱥᱚᱫᱚᱨᱟᱭ᱾ ᱱᱚᱣᱟ ᱦᱟᱹᱴᱤᱧ ᱨᱮᱭᱟᱜ ᱟᱹᱲᱛᱤ ᱫᱚ ᱟᱡ ᱛᱮᱭᱟᱜ᱾ ᱱᱚᱰᱮ ᱜᱮ ᱚᱱᱚᱬᱦᱤᱭᱟᱹ ᱦᱟᱜ ᱵᱷᱟᱵᱽ ᱵᱩᱡᱷᱟᱹᱣᱚᱜᱼᱟ, ᱥᱚᱱᱚᱫᱚᱨ ᱪᱚᱴᱟᱛ ᱥᱤᱢᱟᱹ ᱨᱮ ᱥᱮᱴᱮᱨᱚᱜᱼᱟ᱾ ᱛᱤᱱᱟᱹᱜ ᱜᱟᱱ ᱚᱱᱚᱲ ᱫᱚ ᱱᱚᱰᱮ ᱜᱮ ᱢᱩᱪᱟᱹᱫ ᱠᱟᱛᱮ ᱯᱟᱹᱴᱷᱩᱣᱟᱹ ᱢᱚᱱᱮ ᱨᱮ ᱢᱩᱪᱟᱹᱫ ᱠᱟᱛᱮ ᱵᱟᱝ ᱢᱩᱪᱟᱹᱫ ᱟᱠᱟᱱ ᱨᱮᱭᱟᱜ ᱢᱤᱫᱴᱟᱝ ᱴᱟᱴᱮᱭᱟ ᱥᱮ ᱥᱤᱨᱡᱟᱹᱣᱟ᱾ ᱮᱛᱚᱦᱚᱵ ᱟᱨ ᱛᱮᱥᱟᱨ ᱟᱴᱟᱞ ᱠᱷᱚᱱ ᱱᱚᱣᱟ ᱦᱟᱹᱴᱤᱧ ᱫᱚ ᱥᱮᱬᱟ ᱟᱨ ᱚᱱᱚᱬᱦᱤᱭᱟᱹ ᱦᱟᱜ ᱡᱚᱛᱚ ᱞᱮᱠᱟᱱ ᱦᱩᱱᱟᱹᱨ ᱱᱚᱣᱟ ᱨᱮ ᱥᱚᱫᱚᱨ ᱠᱚᱜᱼᱟ᱾ ᱡᱟᱦᱟᱸ ᱚᱱᱚᱲ ᱨᱮᱭᱟᱜ ᱛᱮᱥᱟᱨ ᱟᱴᱟᱞ ᱛᱟᱦᱮᱱᱟ, ᱚᱱᱠᱟᱱ ᱦᱟᱹᱴᱤᱧ ᱨᱮ ᱡᱟᱦᱟᱸ ᱜᱮ ᱢᱤᱫ ᱦᱟᱹᱯᱤᱫ ᱵᱤᱪᱟᱹᱨ, ᱢᱚᱱᱮ ᱨᱮᱭᱟᱜ ᱫᱤᱥᱟᱹ ᱟᱨ ᱵᱟᱝᱢᱟ ᱟᱯᱱᱟᱨᱟᱜ ᱠᱤᱨᱭᱟᱹ ᱴᱷᱟᱶ ᱮ ᱧᱟᱢ ᱠᱟᱜᱼᱟ᱾ ᱚᱱᱚᱲ ᱨᱮᱭᱟᱜ ᱱᱟᱹᱴᱠᱟᱹ᱾ ᱜᱩᱸᱫᱩᱨ ᱢᱚᱱ ᱜᱮ ᱚᱱᱚᱲ ᱨᱮᱭᱟᱜ ᱥᱮᱬᱟ ᱜᱩᱱ᱾ ᱱᱚᱣᱟ ᱨᱮᱭᱟᱜ ᱫᱤᱥᱟᱹ ᱟᱨ ᱩᱭᱦᱟᱹᱨ ᱡᱟᱦᱟᱸ ᱞᱮᱠᱟ ᱥᱟᱫᱟᱥᱤᱫᱟᱹ, ᱯᱟᱲᱦᱟᱣ ᱠᱟᱛᱮ ᱵᱩᱡᱷᱟᱹᱣ ᱞᱟᱹᱜᱤᱫ ᱛᱮ ᱥᱟᱛᱟᱢ ᱦᱚᱸ ᱚᱱᱠᱟ ᱜᱮ ᱟᱞᱜᱟᱦᱟ᱾ ᱱᱚᱣᱟ ᱨᱮ ᱯᱩᱱ ᱞᱮᱠᱟᱱ ᱫᱷᱟᱲᱟᱥ ᱧᱮᱞᱚᱜᱚᱜᱼᱟ᱾ ᱚᱱᱟ ᱠᱚᱫᱚ ᱦᱩᱭᱩᱜ ᱠᱟᱱᱟ ᱥᱮᱨᱮᱧᱚᱜ, ᱥᱩᱢᱩᱝ ᱟᱱᱟᱜ, ᱠᱷᱟᱴᱚ ᱟᱨ ᱟᱡ ᱟᱡ ᱛᱮᱭᱟᱜ᱾ ᱮᱛᱚᱦᱚᱵ ᱨᱮ ᱞᱟᱭᱟᱨ ᱨᱩ ᱥᱟᱶᱛᱮ ᱥᱮᱨᱮᱧᱚᱜ ᱠᱟᱱ ᱠᱷᱟᱹᱛᱤᱨ ᱥᱮᱨᱮᱧ ᱫᱚ ᱱᱚᱣᱟ ᱨᱮᱭᱟᱜ ᱢᱟᱨᱟᱝ ᱫᱷᱟᱲᱟᱥ᱾ ᱡᱩᱜᱽ ᱥᱤᱵᱤᱞ ᱥᱟᱶᱛᱮ ᱱᱚᱣᱟ ᱫᱚ ᱵᱟᱠᱚ ᱥᱮᱨᱮᱧᱚᱜᱼᱟ, ᱛᱚᱵᱮ ᱥᱮᱨᱮᱧ ᱜᱟᱱᱚᱜ ᱜᱩᱱ ᱫᱚᱦᱚ ᱠᱟᱛᱮ ᱜᱮ ᱱᱚᱣᱟ ᱫᱚ ᱚᱞᱚᱜᱚᱜ ᱠᱟᱱᱟ᱾ ᱥᱮᱨᱮᱧ ᱟᱨ ᱚᱱᱚᱬᱦᱮᱭᱟᱜ ᱥᱟᱹᱜᱟᱹᱭ ᱢᱟ ᱚᱱᱠᱟ ᱟᱹᱰᱤ ᱜᱟᱹᱦᱤᱨᱟ, ᱚᱱᱟᱛᱮ ᱯᱷᱩᱞᱮᱨ ᱮ ᱢᱮᱱᱟ, "Poetry is music in words and music is poetry in sounds." ᱥᱩᱢᱩᱝ ᱟᱱᱟᱜ ᱟᱨ ᱢᱤᱫᱴᱟᱝ ᱟᱡᱟᱜ ᱩᱨᱩᱢ᱾ ᱚᱱᱚᱬᱦᱮ ᱫᱚ ᱫᱩᱨᱤᱵ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱫᱩᱨᱤᱵ ᱚᱱᱚᱬᱦᱤᱭᱟᱹᱣᱟᱜ ᱚᱱᱛᱚᱨ ᱨᱮ ᱡᱟᱦᱟᱸ ᱵᱷᱟᱵᱽ ᱵᱩᱡᱷᱟᱹᱣᱚᱜᱼᱟ, ᱮ ᱛᱟᱨᱠᱚᱭᱟ, ᱚᱱᱟ ᱜᱮ ᱱᱚᱣᱟ ᱨᱮᱭᱟᱜ ᱥᱟᱛᱟᱢ᱾ ᱚᱱᱟᱛᱮ ᱚᱱᱚᱬ ᱫᱚ ᱚᱱᱚᱬᱦᱤᱭᱟᱹᱣᱟᱜ ᱢᱚᱱ ᱡᱮᱜᱮᱫ ᱨᱮᱭᱟᱜ ᱯᱟᱨᱥᱟᱞ ᱠᱟᱱᱟ᱾ ᱚᱱᱟᱛᱮ ᱚᱱᱚᱬᱦᱤᱭᱟᱹᱣᱟᱜ ᱵᱩᱡᱷᱟᱹᱣ ᱟᱠᱟᱫ ᱨᱮᱭᱟᱜ ᱫᱟᱨᱦᱟ ᱟᱨ ᱵᱷᱟᱵᱽ ᱨᱮ ᱟᱯᱱᱟᱨ ᱯᱚᱱ ᱦᱩᱭ ᱠᱟᱱᱟ ᱵᱷᱟᱹᱜᱤ ᱚᱱᱚᱬ ᱨᱮᱭᱟᱜ ᱦᱚᱛᱮ᱾ ᱥᱮᱫᱟᱭ ᱫᱚ ᱡᱤᱭᱚᱱ ᱛᱟᱦᱮᱸ ᱠᱟᱱᱟ ᱜᱩᱴ ᱟᱱᱟᱜ᱾ ᱩᱱ ᱚᱠᱛᱚ ᱨᱮᱭᱟᱜ ᱚᱱᱚᱬ ᱨᱮ ᱥᱟᱢᱮᱞᱟᱭ ᱟᱜ ᱵᱷᱟᱵᱽ ᱛᱟᱦᱮᱸ ᱠᱟᱱᱟ᱾ ᱱᱤᱛᱚᱜᱟᱜ ᱡᱤᱭᱚᱱ ᱢᱟ ᱵᱤᱥᱛᱤ ᱥᱩᱢᱩᱝ ᱟᱜ ᱮᱱᱟ᱾ ᱚᱱᱠᱟᱨᱮ ᱱᱚᱣᱟ ᱡᱩᱜᱽ ᱨᱮ ᱚᱱᱚᱬ ᱨᱮᱭᱟᱜ ᱵᱷᱟᱵᱽ ᱡᱚᱛᱚ ᱦᱚᱲ ᱞᱟᱹᱜᱤᱫ ᱵᱟᱝ ᱦᱩᱭᱩᱜ ᱨᱮᱭᱟᱜ ᱵᱚᱛᱚᱨ ᱢᱮᱱᱟᱜᱼᱟ᱾ ᱚᱱᱚᱬᱦᱤᱭᱟᱹᱣᱟᱜ ᱵᱷᱩᱸᱡᱟᱹᱣ ᱟᱨ ᱟᱹᱭᱠᱟᱹᱣ ᱵᱤᱥᱛᱤ ᱥᱟᱨᱮᱲ ᱞᱮᱱ ᱨᱮ ᱚᱱᱟ ᱥᱚᱫᱚᱨ ᱞᱟᱹᱜᱤᱫ ᱥᱩᱦᱤ ᱯᱟᱹᱨᱥᱤ ᱛᱮ ᱛᱚᱞᱟᱥᱟ᱾ ᱚᱱᱚᱬᱦᱤᱭᱟᱹ ᱵᱷᱟᱵᱽ ᱴᱟᱝ ᱨᱟᱠᱟᱵ ᱞᱟᱹᱜᱤᱫ ᱱᱚᱝᱠᱟᱱ ᱵᱟᱪᱷᱟᱣ ᱵᱟᱪᱷᱟᱣ ᱟᱹᱲᱟᱹ ᱠᱚ ᱞᱟᱜᱟᱣ ᱡᱟᱹᱨᱩᱲᱟ, ᱡᱟᱦᱟᱸ ᱯᱟᱹᱴᱷᱩᱣᱟᱹᱭ ᱵᱷᱟᱹᱵᱤᱭᱟ ᱱᱚᱣᱟ ᱫᱚ ᱥᱟᱹᱨᱤ ᱛᱮᱜᱮ ᱥᱟᱨᱮᱲ ᱛᱩᱫᱟᱜ ᱠᱟᱱᱟ ᱢᱮᱱᱛᱮ᱾ ᱟᱹᱲᱟᱹ ᱠᱚ ᱥᱩᱦᱤ ᱫᱚᱲᱚᱢ ᱫᱚ ᱚᱱᱚᱬᱦᱤᱭᱟᱹᱣᱟᱜ ᱥᱩᱡᱽᱵᱩᱡᱽ ᱠᱟᱹᱢᱤ ᱠᱟᱱᱟ᱾ ᱚᱱᱚᱬ ᱫᱚ ᱠᱷᱟᱴᱚ ᱞᱟᱹᱠᱛᱤᱭᱟ, ᱢᱤᱫᱴᱟᱝ ᱵᱷᱟᱵᱽ, ᱢᱤᱫᱴᱟᱝ ᱵᱷᱩᱸᱡᱟᱹᱣᱟᱜ, ᱟᱨ ᱵᱟᱝᱢᱟ ᱢᱤᱫᱴᱟᱝ ᱛᱷᱤᱛᱤ ᱨᱮᱭᱟᱜ ᱪᱤᱛᱟᱹᱨ ᱜᱮ ᱟᱹᱜᱩ ᱠᱟᱱᱛᱮ ᱡᱟᱦᱟᱸᱴᱟᱝ ᱚᱱᱚᱬᱦᱤᱭᱟᱹ ᱵᱮᱨᱮᱫ ᱥᱟᱱᱟᱭᱮ ᱠᱟᱱᱟ ᱡᱮᱢᱚᱱ ᱚᱱᱟ ᱜᱮ ᱯᱷᱚᱴᱮᱞᱚᱜ ᱢᱟ᱾ ᱚᱸᱰᱮ ᱮᱴᱟᱜ ᱡᱤᱱᱤᱥ ᱜᱮ ᱟᱞᱚ ᱦᱤᱡᱩᱜ ᱢᱟ᱾ ᱚᱱᱟ ᱦᱚᱸ ᱚᱱᱚᱬᱦᱤᱭᱟᱹ ᱧᱮᱞᱛᱮ ᱦᱩᱭ ᱟᱭᱟ᱾ ᱛᱚᱵᱮ ᱠᱷᱟᱴᱚᱣᱟᱜ ᱢᱮᱱᱛᱮ ᱢᱤᱫ ᱥᱟᱦᱴᱟ ᱪᱤ ᱵᱟᱨ ᱥᱟᱦᱴᱟ ᱜᱮ ᱦᱩᱭᱩᱜ ᱢᱟ, ᱚᱱᱠᱟ ᱫᱚ ᱚᱠᱟ ᱥᱤᱢᱟᱹ ᱜᱮ ᱵᱟᱹᱱᱩᱜᱼᱟ᱾ ᱢᱤᱫᱴᱟᱝ ᱟᱹᱱᱟᱹᱭᱠᱟᱹᱣ ᱯᱟᱹᱴᱷᱩᱣᱟᱹ ᱴᱷᱮᱫ ᱟᱬᱜᱚᱭ ᱞᱟᱹᱜᱤᱫ ᱡᱟᱦᱟᱸ ᱛᱤᱱᱟᱹᱜ ᱟᱹᱲᱟᱹ ᱞᱟᱹᱠᱛᱤᱭᱟ, ᱚᱸᱰᱮ ᱠᱷᱚᱱ ᱫᱚ ᱢᱤᱫᱴᱟᱝ ᱟᱹᱲᱟᱹ ᱦᱚᱸ ᱡᱮᱢᱚᱱ ᱟᱞᱚ ᱵᱤᱥᱛᱤᱜ ᱢᱟ᱾ ᱫᱚᱦᱲᱟᱭ, ᱡᱤᱞᱤᱧ, ᱵᱤᱥᱲᱤ, ᱥᱮᱬᱟᱭ ᱫᱟᱹᱭᱠᱟᱹ ᱮᱢᱟᱱ ᱫᱚ ᱚᱱᱚᱬᱮ ᱠᱷᱟᱨᱵᱟᱭᱟ᱾ ᱚᱱᱟᱛᱮ ᱵᱟᱝ ᱞᱟᱹᱠᱛᱤᱭᱟᱜ ᱮᱨᱮᱲ ᱥᱟᱶ ᱱᱟᱥᱮ ᱞᱟᱹᱭ ᱟᱨ ᱟᱹᱲᱛᱤ ᱨᱮᱜᱮ ᱱᱚᱣᱟ ᱫᱚ ᱫᱚᱦᱚᱭ ᱵᱷᱟᱹᱜᱤᱭᱟ᱾ ᱚᱱᱚᱬ ᱨᱮᱭᱟᱜ ᱞᱮᱠᱟᱱ᱾ ᱚᱱᱚᱞ ᱨᱮᱭᱟᱜ ᱟᱹᱰᱤ ᱜᱟᱱ ᱦᱟᱹᱴᱤᱧ ᱧᱮᱞᱚᱜᱚᱜᱼᱟ, ᱡᱮᱢᱚᱱ ᱵᱷᱟᱵᱽ ᱟᱱᱟᱜ ᱟᱨ ᱵᱟᱝᱢᱟ ᱩᱭᱦᱟᱹᱨ ᱟᱱᱟᱜ, ᱫᱮᱵᱟ ᱥᱮᱵᱟ ᱟᱱᱟᱜ, ᱫᱤᱥᱚᱢ ᱫᱩᱞᱟᱹᱲ ᱟᱱᱟᱜ, ᱥᱤᱯᱤᱵᱤᱞ ᱟᱱᱟᱜ, ᱦᱚᱭ ᱤᱥᱤᱫ ᱟᱱᱟᱜ ᱮᱢᱟᱱ᱾ ᱞᱟᱹᱭ ᱚᱱᱚᱬᱦᱮ ᱥᱮ ᱥᱚᱢᱵᱳᱫᱷᱚᱱ ᱜᱤᱛᱤᱠᱟ᱾ ᱱᱚᱣᱟ ᱫᱚ ᱚᱱᱠᱟᱱ ᱢᱤᱫᱴᱟᱝ ᱚᱱᱚᱬᱦᱮ ᱡᱟᱦᱟᱸ ᱛᱟᱞᱟᱛᱮ ᱟᱹᱰᱤ ᱢᱟᱡᱽ ᱟᱱᱟᱜ ᱠᱟᱛᱷᱟ ᱪᱚᱨᱚᱠ ᱢᱟᱪᱷᱟ ᱚᱞ ᱠᱚᱜᱼᱟ᱾ ᱱᱚᱰᱮ ᱛᱟᱦᱮᱸ ᱠᱚᱜᱼᱟ ᱟᱲᱟᱝ ᱢᱤᱫ ᱦᱚᱨᱟ ᱟᱨ ᱚᱠᱟᱨᱮ ᱚᱠᱟᱨᱮ ᱫᱚ ᱟᱲᱟᱝ ᱵᱟᱝ ᱢᱤᱫᱟᱜ ᱦᱚᱸ᱾ ᱱᱚᱝᱠᱟᱱᱟᱜ ᱚᱱᱚᱬᱦᱮ ᱫᱚ ᱟᱹᱰᱤ ᱡᱤᱞᱤᱧᱟ ᱟᱨ ᱚᱱᱚᱬᱦᱤᱭᱟᱹ ᱟᱹᱰᱤ ᱜᱟᱱ ᱚᱠᱛᱚ ᱮᱢ ᱠᱟᱛᱮ ᱱᱚᱣᱟ ᱫᱚᱭ ᱛᱮᱭᱟᱨ ᱠᱟᱜᱼᱟ᱾ ᱚᱱᱚᱲ ᱠᱷᱚᱱ ᱞᱟᱹᱭ ᱚᱱᱚᱬᱦᱮ ᱨᱮᱫᱚ ᱛᱤᱱᱟᱹᱜ ᱜᱟᱱ ᱯᱚᱨᱚᱠ ᱢᱮᱱᱟᱜᱼᱟ᱾ ᱚᱱᱚᱬᱦᱮ ᱨᱮ ᱵᱷᱩᱡᱟᱹᱣ ᱟᱠᱟᱫᱟ ᱠᱷᱚᱱ ᱢᱤᱫᱴᱟᱝ ᱮ ᱞᱟᱹᱭ ᱥᱚᱫᱚᱨ ᱠᱷᱟᱱ ᱞᱟᱹᱭ ᱛᱟᱞᱟ ᱛᱮᱫᱚ ᱟᱹᱰᱤ ᱜᱟᱱ ᱠᱟᱛᱷᱟ ᱩᱫᱩᱜᱚᱜᱼᱟ᱾ ᱞᱟᱹᱭ ᱠᱚ ᱟᱹᱰᱤ ᱵᱷᱟᱹᱜᱤ ᱛᱮ ᱥᱟᱡᱟᱣ ᱠᱚᱜ ᱠᱷᱟᱹᱛᱤᱨ ᱯᱟᱲᱦᱟᱣ ᱡᱚᱝ ᱦᱚᱸ ᱥᱤᱵᱤᱞᱟ᱾ ᱦᱚᱲᱢᱚ ᱥᱮᱫ ᱛᱮᱦᱚᱸ ᱞᱟᱹᱭ ᱫᱚ ᱚᱱᱚᱲ ᱠᱷᱚᱱ ᱢᱟᱨᱟᱝ ᱛᱟᱦᱮᱱᱟ᱾ ᱜᱨᱤᱠ ᱨᱤᱱ ᱚᱱᱚᱬᱦᱤᱭᱟᱹ ᱯᱤᱱᱰᱟᱨᱤᱠ ᱳᱰ ᱧᱩᱛᱩᱢ ᱛᱮ ᱱᱚᱣᱟ ᱫᱚ ᱳᱰ ᱠᱚ ᱧᱩᱛᱩᱢ ᱟᱠᱟᱫᱟ᱾ ᱯᱟᱞᱮ ᱟᱡ ᱜᱮ ᱮᱛᱚᱦᱚᱵ ᱠᱟᱛᱮ ᱵᱷᱟᱹᱜᱤ ᱟᱨ ᱢᱟᱡᱽ ᱟᱱᱟᱜ ᱫᱚᱭ ᱚᱞ ᱞᱮᱫᱼᱟ᱾ ᱤᱥᱟᱹ ᱢᱟᱲᱟᱝ 522 ᱠᱷᱚᱱ 442 ᱚᱵᱫᱚ ᱨᱮ᱾ ᱚᱱᱟ ᱵᱷᱤᱛᱤᱨ ᱠᱷᱚᱱ ᱟᱹᱰᱤ ᱜᱟᱱ ᱫᱚ ᱯᱤᱛᱷᱤᱭᱟᱱ ᱟᱨ ᱚᱞᱤᱢᱯᱤᱠ ᱮᱱᱮᱡ ᱨᱮ ᱫᱟᱲᱮ ᱞᱮᱱ ᱠᱷᱤᱞᱟᱹᱲᱤ ᱠᱚ ᱥᱟᱨᱦᱟᱣ ᱠᱟᱛᱮ ᱚᱞ ᱞᱮᱱᱟ᱾ ᱚᱱᱟ ᱚᱱᱚᱬᱦᱮ ᱠᱚᱫᱚ ᱛᱟᱦᱮᱸ ᱠᱟᱱᱟ ᱮᱱᱮᱡ ᱥᱟᱶᱛᱮ ᱥᱚᱫᱚᱨᱟᱭ ᱟᱨ ᱯᱮ ᱟᱛᱨᱮᱭᱟᱱᱟᱜ᱾ ᱮᱛᱚᱦᱚᱵ ᱦᱟᱹᱴᱤᱧ ᱫᱚ ᱥᱴᱨᱚᱯᱷᱤ᱾ ᱱᱚᱣᱟ ᱥᱮᱨᱮᱧ ᱡᱚᱦᱚᱜ ᱫᱚ ᱥᱮᱨᱮᱧᱤᱡ ᱮᱛᱚᱢ ᱠᱷᱚᱱ ᱠᱚᱧᱮ ᱛᱮᱭ ᱟᱹᱪᱩᱨᱚᱜᱼᱟ᱾ ᱫᱚᱥᱟᱨᱟᱜ ᱫᱚ ᱮᱱᱴᱤᱥᱴᱨᱚᱯᱷᱤ᱾ ᱱᱚᱣᱟ ᱥᱮᱨᱮᱧ ᱡᱚᱦᱚᱜ ᱫᱚ ᱠᱚᱧᱮ ᱠᱷᱚᱱ ᱮᱛᱚᱢ ᱢᱟᱲᱟᱝ ᱴᱷᱟᱶ ᱛᱮᱭ ᱨᱩᱣᱟᱹᱲᱟ᱾ ᱛᱮᱥᱟᱨᱟᱜ ᱫᱚ ᱤᱯᱳᱰ᱾ ᱱᱚᱣᱟ ᱥᱮᱨᱮᱧ ᱡᱚᱦᱚᱜ ᱫᱚ ᱥᱮᱨᱮᱧᱤᱡ ᱮ ᱛᱤᱸᱜᱩ ᱛᱟᱦᱮᱱᱟ᱾ ᱚᱱᱠᱟᱜᱮ ᱞᱟᱴᱤᱱ ᱠᱚᱵᱤ ᱦᱚᱨᱥᱚᱣᱟᱜ ᱧᱩᱛᱩᱢ ᱞᱮᱠᱟᱛᱮ ᱦᱚᱨᱟᱴᱤᱭᱟᱱ ᱳᱰ ᱧᱩᱛᱩᱢ ᱟᱠᱟᱱᱟ᱾ ᱱᱚᱣᱟ ᱨᱮᱭᱟᱜ ᱯᱩᱱ ᱫᱷᱟᱹᱲ ᱟᱱᱟᱜ ᱛᱤᱱᱟᱹᱜ ᱜᱟᱱ ᱟᱛᱨᱮ ᱛᱟᱦᱮᱱᱟ᱾ ᱵᱤᱥᱛᱤ ᱠᱟᱭᱛᱮ ᱱᱚᱣᱟ ᱨᱮᱫᱚ ᱨᱟᱡᱽᱟᱹᱨᱤ ᱨᱮᱭᱟᱜ ᱡᱷᱚᱞᱚᱠ ᱧᱮᱞᱚᱜᱚᱜᱼᱟ᱾ ᱛᱷᱚᱢᱟᱥ ᱜᱨᱮᱭᱟᱜ Ode on a Distance Project of Eton College ᱟᱨ ᱠᱚᱞᱤᱱᱟᱜ ᱳᱰ ᱴᱩ ᱥᱤᱢᱯᱞᱤᱥᱤᱴᱤ, ᱱᱚᱣᱟ ᱫᱟᱢ ᱟᱱᱟᱜ ᱚᱱᱚᱬᱦᱮ᱾ ᱛᱟᱭᱚᱢ ᱫᱟᱨᱟᱢ ᱫᱚ ᱳᱰ ᱱᱟᱣᱟ ᱦᱚᱨᱟ ᱥᱮᱫ ᱢᱚᱦᱰᱟ ᱟᱠᱟᱱᱟ᱾ ᱤᱝᱞᱤᱥ ᱛᱮ ᱚᱱᱟ ᱦᱚᱨᱟ ᱫᱚᱠᱚ ᱢᱮᱛᱟᱜᱟᱜᱼᱟ ᱵᱟᱝ ᱟᱹᱱᱟᱹᱨᱤᱭᱟᱱ ᱞᱟᱹᱭ ᱚᱱᱚᱬᱦᱮ᱾ 1656 ᱥᱟᱞ ᱨᱮ ᱟᱵᱨᱟᱦᱟᱢ ᱠᱳᱞᱮ ᱢᱟᱨᱮ ᱦᱚᱨᱟ ᱵᱟᱨᱜᱤᱞ ᱜᱤᱰᱤ ᱠᱟᱛᱮ ᱟᱞᱜᱟ ᱟᱨ ᱥᱟᱫᱟ ᱛᱚᱦᱚᱨᱮ ᱯᱟᱸᱡᱟ ᱠᱮᱫᱼᱟ᱾ ᱚᱱᱟᱜᱮ ᱤᱝᱞᱤᱥ ᱥᱟᱶᱦᱮᱫ ᱨᱮᱫᱚ ᱢᱤᱫ ᱦᱚᱨᱟ ᱢᱮᱱᱛᱮ ᱛᱤᱸᱜᱩᱭᱮᱱᱟ᱾ ᱣᱟᱨᱰᱥᱣᱟᱨᱛᱷ ᱟᱜ Ode on the Intimation of Immortality, ᱥᱮᱞᱤᱭᱟᱜ Ode to the West Wind, ᱴᱮᱱᱤᱥᱚᱱᱟᱜ Ode on the Death of the Duke of Wellington, Keats ᱟᱜ Ode on a Grecian Urn, Ode to Autumn, Ode to Nightingale ᱟᱹᱰᱤ ᱧᱩᱛᱩᱢᱟᱱᱟᱜ᱾ ᱥᱟᱱᱛᱟᱲᱤ ᱥᱟᱶᱦᱮᱫ ᱨᱮᱦᱚᱸ ᱱᱚᱣᱟ ᱨᱮᱭᱟᱜ ᱡᱷᱚᱞᱚᱠ ᱚᱠᱟᱨᱮ ᱚᱠᱟᱨᱮ ᱫᱚ ᱧᱮᱞ ᱜᱚᱫᱚᱜ ᱜᱮᱭᱟ᱾ ᱠᱩᱭᱞᱤ ᱪᱮᱬᱮ ᱠᱚ ᱡᱚᱥ ᱠᱟᱛᱮ ᱱᱚᱣᱟ ᱫᱚ ᱵᱤᱥᱛᱤ ᱵᱮᱱᱟᱣ ᱟᱠᱟᱱᱟ᱾ ᱚᱠᱟᱨᱮ ᱫᱟᱭᱟᱦᱟᱱᱟᱜ, ᱚᱠᱟᱨᱮ ᱫᱩᱞᱟᱹᱲᱟᱱᱟᱜ, ᱚᱠᱟᱨᱮ ᱵᱟᱯᱟᱜᱟᱱᱟᱜ ᱠᱚ ᱟᱹᱰᱤ ᱜᱟᱱ ᱥᱮᱨᱮᱧ ᱦᱚᱲ ᱥᱮᱨᱮᱧ ᱨᱮ ᱟᱸᱡᱚᱢᱚᱜᱼᱟ᱾ ᱯᱳᱭᱞᱳ ᱨᱮᱱᱟᱜ ᱥᱮᱨᱮᱧ ᱵᱚᱱ ᱧᱮᱞᱟ, ᱠᱩᱦᱩ ᱠᱩᱦᱩ ᱠᱚᱭᱮᱞ ᱫᱤᱱ ᱜᱮ ᱨᱟᱜᱟᱢ ᱦᱚᱢᱚᱨ ᱦᱟᱭ ᱨᱮ ᱫᱟᱭᱟ ᱜᱮ, ᱟᱢᱟᱜ ᱨᱟᱦᱟ ᱟᱲᱟᱝ ᱵᱟᱱᱟᱢ ᱨᱮ ᱛᱟᱣᱟᱜ ᱛᱟᱨᱠᱚᱜ ᱦᱟᱭ ᱨᱮ ᱫᱟᱭᱟᱧ ᱟᱸᱡᱚᱢ᱾ ᱟᱨᱦᱚᱸ ᱠᱚ ᱥᱮᱨᱮᱧᱟ, ᱮ ᱠᱚᱭᱮᱞ ᱢᱚᱱᱮ ᱵᱟᱹᱲᱤᱡ ᱟᱞᱚᱢ ᱠᱩᱦᱩ ᱠᱩᱦᱩᱭᱟ, ᱜᱟᱛᱮ ᱢᱮᱱᱟᱭ ᱥᱟᱺᱜᱤᱧ ᱨᱮ᱾ ᱯᱮ ᱨᱮᱭᱟᱜ ᱥᱮᱨᱮᱧ ᱫᱚ, ᱟᱢ ᱠᱚ ᱤᱫᱤ ᱢᱮᱨᱮ ᱤᱧ ᱫᱚ ᱠᱚᱭᱮᱞ ᱪᱮᱬᱮ, ᱵᱟᱲᱜᱮ ᱢᱩᱱᱜᱟᱹ ᱠᱚᱦᱚᱸ ᱨᱮ ᱠᱩᱦᱩ ᱠᱩᱦᱩ, ᱟᱢ ᱠᱚ ᱵᱤᱫᱟᱹᱭ ᱢᱮᱨᱮ ᱤᱧ ᱫᱚ ᱠᱚᱭᱮᱞ ᱪᱮᱬᱮ, ᱟᱹᱛᱩ ᱵᱟᱦᱮᱨ ᱨᱤᱧ ᱨᱟᱜᱟ ᱠᱩᱦᱩ ᱠᱩᱦᱩ᱾ ᱟᱵᱚᱨᱤᱱ ᱱᱤᱛᱚᱜᱤᱡ ᱚᱱᱚᱬᱦᱤᱭᱟᱹ ᱦᱚᱸ ᱱᱚᱝᱠᱟᱱᱟᱜ ᱫᱚᱠᱚ ᱚᱞ ᱵᱟᱲᱟ ᱟᱠᱟᱫ ᱜᱮᱭᱟ᱾ ᱧᱟᱞᱟᱜ ᱥᱮᱨᱢᱟ ᱟᱢ ᱢᱟ ᱩᱱᱟᱹᱜ ᱧᱟᱞᱟᱜ ᱨᱮ, ᱩᱱᱟᱹᱜ ᱢᱟᱨᱟᱝ ᱟᱨᱦᱚᱸ ᱩᱱᱟᱹᱜ ᱜᱟᱹᱦᱤᱨ ᱞᱤᱞ ᱜᱮ, ᱩᱭᱦᱟᱹᱨ ᱵᱷᱟᱵᱽᱱᱟ ᱛᱮ ᱵᱟᱢ ᱛᱚᱞ ᱫᱚᱦᱚ ᱨᱮ᱾ ᱫᱟᱨᱦᱟ ᱫᱟᱜ ᱨᱩᱯ ᱚᱰᱚᱝ ᱛᱟᱢ ᱥᱟᱱᱟᱢ ᱦᱮᱸᱫᱮ ᱜᱮ᱾ ᱧᱟᱞᱟᱜ ᱥᱮᱨᱢᱟ, ᱰᱚᱠᱴᱚᱨ ᱫᱚᱢᱚᱭᱚᱱᱛᱤ ᱵᱮᱥᱨᱟ᱾ ᱦᱚᱢᱚᱨ ᱥᱮᱨᱮᱧ᱾ ᱢᱟᱹᱱᱢᱤᱭᱟᱜ ᱡᱤᱭᱚᱱ ᱫᱚ ᱥᱩᱠ ᱟᱨ ᱫᱩᱠᱟᱜ᱾ ᱥᱩᱠ ᱨᱮᱭ ᱛᱟᱦᱮᱱᱟ ᱨᱟᱹᱥᱠᱟᱹ ᱨᱮ ᱟᱨ ᱫᱩᱠ ᱨᱮᱫᱚᱭ ᱨᱟᱜᱟ᱾ ᱚᱱᱠᱟ ᱟᱵᱚᱣᱟᱜ ᱟᱹᱰᱤ ᱜᱟᱱ ᱜᱷᱚᱴᱚᱱ ᱢᱮᱱᱟᱜᱼᱟ, ᱡᱟᱦᱟᱸ ᱨᱮ ᱫᱩᱠ ᱮ ᱥᱚᱫᱚᱨ ᱠᱟᱜᱼᱟ, ᱢᱮᱫ ᱫᱟᱜ ᱡᱚᱨᱚ ᱠᱟᱜᱼᱟᱭ, ᱚᱱᱟᱜᱮ ᱦᱚᱢᱚᱨ ᱫᱚ᱾ ᱱᱚᱣᱟ ᱫᱚ ᱡᱚᱛᱚ ᱡᱟᱹᱛᱤ ᱨᱮᱜᱮ ᱢᱮᱱᱟᱜᱼᱟ, ᱛᱚᱵᱮ ᱜᱨᱤᱠ ᱟᱨ ᱨᱳᱢ ᱨᱮᱫᱚ ᱟᱹᱰᱤ ᱩᱥᱛᱟᱹᱭ ᱛᱮ ᱵᱮᱵᱷᱟᱨ ᱞᱮᱱᱟ᱾ ᱜᱨᱤᱠ ᱨᱮᱭᱟᱜ ᱤᱞᱤᱜᱳᱥ ᱠᱷᱚᱱ ᱩᱪᱷᱟᱹᱱ ᱠᱟᱛᱮ ᱤᱞᱤᱡᱤ ᱫᱚ ᱢᱟᱲᱟᱝ ᱛᱮᱭᱟᱜ ᱢᱮᱱᱛᱮ ᱮ ᱥᱩᱲᱠᱩ ᱟᱠᱟᱫᱼᱟ᱾ ᱢᱟᱲᱟᱝ ᱫᱚ ᱫᱩᱠ ᱩᱭᱦᱟᱹᱨ ᱫᱚ ᱵᱟᱝ ᱛᱟᱦᱮᱸ ᱠᱟᱛᱮ ᱢᱤᱫ ᱞᱮᱠᱟᱱᱟᱜ ᱨᱩᱯ ᱠᱚ ᱧᱩᱛᱩᱢ ᱞᱮᱫᱼᱟ᱾ ᱤᱞᱤᱡᱤᱭᱟᱠ ᱵᱟᱨ ᱯᱚᱫ ᱪᱷᱚᱱᱫᱚ ᱚᱞ ᱠᱚ ᱚᱱᱚᱬᱦᱮ ᱱᱚᱣᱟ ᱫᱚᱭ ᱵᱩᱡᱷᱟᱹᱣᱮᱫ ᱛᱟᱦᱮᱸ ᱟᱨ ᱵᱤᱥᱛᱤ ᱫᱚ ᱥᱤᱯᱤᱵᱤᱞ ᱟᱨ ᱫᱤᱥᱚᱢ ᱫᱩᱞᱟᱹᱲ ᱚᱱᱚᱬᱦᱮ ᱱᱚᱣᱟ ᱛᱷᱚᱠ ᱨᱮ ᱥᱮᱞᱮᱫ ᱠᱟᱱ ᱛᱟᱦᱮᱸ᱾ ᱛᱟᱭᱚᱢ ᱛᱮᱫᱚ ᱮᱞᱤᱡᱤᱠ ᱚᱱᱠᱟᱱᱟᱜ ᱢᱮᱱᱮᱱᱟᱜ ᱡᱟᱦᱟᱸ ᱨᱮ ᱱᱤᱛᱚᱜ ᱦᱚᱲ ᱜᱚᱡ ᱠᱟᱛᱮ ᱦᱚᱢᱚᱨ ᱦᱟᱞᱟᱝ ᱚᱱᱚᱬᱦᱮ ᱠᱚ ᱚᱬᱦᱮ ᱠᱮᱫᱟ, ᱵᱟᱝᱠᱷᱟᱱ ᱠᱚ ᱚᱞ ᱠᱮᱫᱼᱟ᱾ ᱜᱚᱡ ᱦᱚᱲᱟᱜ ᱫᱟᱭᱟ ᱫᱩᱞᱟᱹᱲ ᱠᱚ ᱫᱤᱱ ᱦᱤᱞᱚᱜ ᱩᱭᱦᱟᱹᱨ ᱫᱚᱦᱚᱭ ᱞᱟᱹᱜᱤᱫ ᱵᱤᱥᱛᱤ ᱠᱟᱛᱮ ᱱᱚᱝᱠᱟᱱᱟᱜ ᱚᱞ ᱮᱱᱟ᱾ ᱚᱠᱟ ᱠᱟᱱᱟ ᱦᱚᱢᱚᱨ ᱚᱱᱚᱬᱦᱮ, ᱚᱱᱟ ᱤᱫᱤ ᱠᱟᱛᱮ ᱜᱮᱞᱮ ᱢᱮᱱ ᱟᱠᱟᱫᱟᱭ, ᱦᱚᱲ ᱜᱚᱡ ᱮᱱ ᱛᱟᱭᱚᱢ ᱟᱡ ᱩᱭᱦᱟᱹᱨ ᱠᱟᱛᱮ ᱚᱞᱟᱜ ᱚᱱᱚᱬᱦᱮ᱾ ᱫᱩᱠ ᱨᱟᱣᱟᱞ ᱞᱟᱹᱜᱤᱫ ᱛᱷᱤᱨ ᱵᱷᱟᱵᱽᱛᱮ ᱡᱤᱭᱚᱱ ᱨᱮᱭᱟᱜ ᱞᱟᱲᱪᱟᱲ ᱟᱨ ᱜᱩᱨ ᱫᱚ ᱥᱟᱹᱨᱤᱭᱟ ᱢᱮᱱᱛᱮ ᱴᱷᱟᱹᱣᱠᱟᱹ ᱠᱟᱛᱮ ᱚᱞ ᱥᱚᱫᱚᱨ ᱠᱟᱜ ᱠᱟᱛᱷᱟ᱾ ᱟᱵᱚ ᱥᱟᱶᱛᱟ ᱨᱮ ᱢᱮᱱᱟᱜᱼᱟ ᱨᱟᱜ ᱦᱚᱢᱚᱨ ᱫᱚ ᱱᱚᱣᱟ ᱮᱞᱤᱡᱤ ᱛᱷᱚᱠ ᱨᱮ ᱞᱮᱠᱷᱟᱜ ᱠᱟᱱᱟ᱾ ᱱᱚᱣᱟ ᱨᱮᱭᱟᱜ ᱦᱟᱹᱴᱤᱧ᱾ ᱤᱝᱞᱤᱥ ᱥᱟᱶᱦᱮᱫ ᱨᱮᱫᱚ ᱢᱚᱬᱮ ᱞᱮᱠᱟᱱ ᱦᱚᱢᱚᱨ ᱥᱮᱨᱮᱧ ᱧᱮᱞᱚᱜᱚᱜᱼᱟ᱾ ᱟᱞᱜᱟ ᱦᱚᱢᱚᱨ ᱥᱮᱨᱮᱧ, ᱜᱩᱱ ᱩᱭᱦᱟᱹᱨ ᱦᱚᱢᱚᱨ ᱥᱮᱨᱮᱧ, ᱡᱷᱟᱞᱠᱟᱣ ᱦᱚᱢᱚᱨ ᱥᱮᱨᱮᱧ, ᱥᱚᱜ ᱥᱮᱴᱮᱡ ᱦᱚᱢᱚᱨ ᱥᱮᱨᱮᱧ ᱟᱨ ᱜᱟᱹᱭᱱᱟᱹᱦᱟᱦᱟ ᱡᱤᱭᱚᱱ ᱨᱮᱭᱟᱜ ᱦᱚᱢᱚᱨ ᱥᱮᱨᱮᱧ᱾ ᱢᱤᱫ ᱦᱚᱲᱮ ᱜᱚᱡ ᱞᱮᱱᱠᱷᱟᱱ ᱚᱲᱟᱜ ᱦᱚᱲᱟᱜ ᱡᱟᱦᱟᱸ ᱨᱟᱜ ᱟᱸᱡᱚᱢᱚᱜᱼᱟ, ᱚᱱᱟ ᱫᱚ ᱟᱞᱜᱟ ᱛᱷᱚᱠ ᱨᱮᱱᱟᱜ ᱠᱟᱛᱷᱟ᱾ ᱥᱟᱶᱛᱟ ᱨᱤᱱ ᱞᱟᱹᱴᱩ ᱦᱚᱲ ᱜᱚᱡ ᱞᱮᱱ ᱨᱮ ᱟᱡ ᱩᱭᱦᱟᱹᱨ ᱠᱟᱛᱮ ᱡᱟᱦᱟᱸ ᱦᱚᱢᱚᱨ ᱠᱚᱜᱼᱟ, ᱚᱱᱟ ᱫᱚ ᱜᱩᱱ ᱩᱭᱦᱟᱹᱨ ᱦᱚᱢᱚᱨ ᱠᱟᱱᱟ᱾ ᱡᱟᱦᱟᱸ ᱥᱮᱨᱮᱧ ᱨᱮ ᱫᱩᱠ ᱵᱷᱟᱵᱽ ᱡᱷᱟᱞᱠᱟᱣ ᱠᱚᱜᱼᱟ, ᱚᱱᱟ ᱫᱚ ᱨᱤᱯᱷᱞᱮᱠᱴᱤᱵᱷ ᱮᱞᱤᱡᱤ᱾ ᱱᱚᱰᱮ ᱫᱚ ᱚᱠᱚᱭ ᱱᱤᱡᱚ ᱦᱚᱲ ᱡᱚᱥ ᱠᱟᱛᱮ ᱫᱚ ᱚᱱᱚᱬᱦᱤᱭᱟᱹ ᱵᱟᱭ ᱚᱞ ᱠᱟᱜᱼᱟ᱾ ᱢᱚᱴᱟᱢᱩᱴᱤ ᱛᱮ ᱜᱩᱡᱩᱜ ᱤᱫᱤ ᱠᱟᱛᱮ ᱡᱤᱭᱚᱱ ᱫᱚ ᱱᱟᱥᱟᱣᱚᱜᱼᱟ ᱠᱟᱱᱟ ᱩᱭᱦᱟᱹᱨ ᱠᱟᱛᱮ ᱵᱷᱟᱵᱽ ᱥᱚᱫᱚᱨ ᱠᱚᱜᱼᱟ᱾ ᱟᱨ ᱚᱱᱠᱟᱱᱟᱜ ᱦᱚᱸ ᱚᱱᱚᱬᱦᱮ ᱧᱮᱞ ᱟᱠᱟᱱᱟ, ᱡᱟᱦᱟᱸ ᱫᱚ ᱢᱤᱫᱴᱟᱝ ᱚᱱᱚᱬᱦᱤᱭᱟᱹ ᱜᱚᱡ ᱮᱱ ᱛᱟᱭᱚᱢ ᱟᱡᱟᱜ ᱥᱟᱶᱦᱮᱫ ᱥᱚᱜ ᱥᱮᱴᱮᱡ ᱠᱚᱜᱼᱟ᱾ ᱜᱟᱹᱭᱱᱟᱹᱦᱟᱦᱟ ᱦᱚᱢᱚᱨ ᱫᱚ ᱚᱱᱠᱟᱱᱟᱜ ᱡᱟᱦᱟᱸ ᱨᱮ ᱚᱱᱚᱬᱦᱤᱭᱟᱹ ᱜᱚᱡ ᱟᱠᱟᱱ ᱦᱚᱲ ᱩᱭᱦᱟᱹᱨ ᱠᱟᱛᱮ ᱜᱮ ᱚᱞ ᱠᱟᱜᱼᱟᱭ᱾ ᱛᱚᱵᱮ ᱚᱞ ᱨᱮ ᱟᱡ ᱫᱚᱭ ᱢᱚᱱᱮᱭᱟ ᱡᱮᱢᱚᱱ ᱢᱤᱫ ᱜᱟᱹᱭᱱᱟᱹᱦᱟᱦᱟᱜ ᱠᱟᱱᱟ᱾ ᱱᱚᱝᱠᱟᱱᱟᱜ ᱚᱞ ᱨᱮ ᱚᱱᱚᱬᱦᱤᱭᱟᱹ ᱥᱤᱥᱤᱞᱤᱭᱟᱱ ᱜᱨᱤᱠ ᱠᱚᱣᱟᱜ ᱦᱚᱨᱟᱭ ᱯᱟᱸᱡᱟ ᱠᱟᱜᱼᱟ᱾ ᱚᱱᱚᱬᱦᱤᱭᱟᱹ ᱫᱚ ᱢᱤᱫ ᱢᱮᱨᱚᱢ ᱜᱩᱯᱤᱭᱤᱡ ᱪᱤ ᱵᱷᱤᱰᱤ ᱜᱩᱯᱤᱭᱤᱡ ᱢᱮᱱᱛᱮᱭ ᱵᱷᱟᱹᱵᱤᱜᱼᱟ᱾ ᱱᱚᱣᱟ ᱨᱮᱭᱟᱜ ᱢᱩᱪᱟᱹᱫ ᱫᱚ ᱥᱩᱠ ᱟᱱᱟᱜ, ᱥᱩᱠᱩᱫ ᱟᱱᱟᱜ ᱛᱟᱦᱮᱱᱟ᱾ ᱨᱮᱱᱮᱥᱟ ᱚᱠᱛᱚ ᱨᱮ ᱱᱚᱣᱟ ᱦᱚᱨᱟ ᱫᱚ ᱤᱭᱩᱨᱳᱯ ᱨᱮ ᱵᱚᱞᱚ ᱞᱮᱱᱟ᱾ ᱥᱟᱱᱛᱟᱲᱤ ᱦᱚᱢᱚᱨ ᱥᱮᱨᱮᱧ᱾ ᱱᱚᱣᱟ ᱨᱮᱭᱟᱜ ᱪᱚᱞ ᱫᱚ ᱟᱹᱰᱤ ᱛᱮᱫ ᱜᱮ ᱟᱵᱚ ᱡᱟᱹᱛᱤ ᱨᱮ ᱧᱮᱞᱚᱜᱚᱜᱼᱟ᱾ ᱦᱚᱲᱮ ᱜᱚᱡ ᱞᱮᱱᱠᱷᱟᱱ ᱫᱩᱠ ᱢᱟ ᱡᱚᱛᱚ ᱜᱮᱵᱚ ᱫᱩᱠᱚᱜᱼᱟ, ᱛᱚᱵᱮ ᱟᱵᱚ ᱡᱟᱹᱛᱤ ᱨᱮᱫᱚ ᱠᱩᱲᱤ ᱠᱚ ᱨᱟᱜᱟ ᱦᱚᱢᱚᱨ ᱠᱟᱛᱮ᱾ ᱢᱮᱫ ᱧᱮᱯᱮᱞ ᱚᱠᱚᱭᱮ ᱦᱮᱡ ᱞᱮᱱ ᱨᱮ ᱩᱱᱤ ᱦᱚᱸᱢ ᱨᱟᱜ ᱥᱟᱰᱮᱭᱟᱭᱟ ᱟᱨ ᱦᱚᱢᱚᱨ ᱛᱩᱞᱩᱡ ᱦᱤᱡᱩᱜ ᱦᱚᱲ ᱵᱮᱣᱨᱟᱢ ᱮᱢᱟᱦᱟᱭᱟ ᱜᱩᱨ ᱤᱫᱤ ᱠᱟᱛᱮ᱾ ᱦᱚᱢᱚᱨ ᱟᱱᱟᱜ ᱟᱹᱰᱤ ᱜᱟᱱ ᱦᱚᱲ ᱥᱮᱨᱮᱧ ᱟᱵᱚ ᱥᱟᱶᱛᱟ ᱨᱮ ᱧᱮᱞᱚᱜᱚᱜᱼᱟ, ᱡᱮᱢᱚᱱ, ᱦᱟᱨᱟ ᱠᱮᱫ ᱢᱮ ᱵᱟᱹᱵᱩ ᱵᱩᱨᱩ ᱠᱮᱫ ᱢᱮ, ᱠᱟᱪᱟ ᱫᱟᱹᱦᱲᱤ ᱛᱮᱧ ᱥᱟᱡᱟᱣ ᱠᱮᱫ ᱢᱮ᱾ ᱱᱤᱧᱤᱧ ᱜᱩᱡᱩᱜ ᱨᱮᱫᱚ ᱵᱟᱹᱵᱩ ᱱᱟᱹᱭᱛᱮ ᱱᱤᱫᱤᱧ ᱢᱮ, ᱱᱟᱹᱭᱛᱮ ᱱᱤᱫᱤᱧ ᱢᱮ ᱨᱮᱫᱚ ᱵᱟᱹᱵᱩ ᱢᱮᱫ ᱫᱟᱜ ᱱᱟᱞᱚᱢ ᱡᱚᱨᱚᱭᱟ, ᱵᱟᱦᱟᱢ ᱵᱚᱦᱮᱞ ᱨᱮ ᱛᱤᱨᱭᱳ ᱱᱚᱨᱚᱝ ᱢᱮᱡᱟ ᱵᱟᱹᱵᱩ᱾ ᱱᱩᱢᱮ ᱨᱟᱠᱟᱵ ᱨᱮᱫᱚ ᱵᱟᱹᱵᱩ ᱢᱮᱫ ᱫᱟᱜ ᱡᱚᱫᱚᱜ ᱢᱮ᱾ ᱫᱚᱥᱟᱨᱟᱜ ᱥᱮᱨᱮᱧ, ᱦᱟᱭᱨᱮ ᱪᱚᱴ ᱪᱟᱸᱫᱚ, ᱦᱟᱭᱨᱮ ᱡᱟᱱᱟᱢ ᱫᱟᱛᱟ ᱫᱚ, ᱦᱟᱭᱨᱮ ᱵᱟᱜᱮᱧ ᱧᱮᱞᱮ ᱫᱚ, ᱦᱟᱭᱨᱮ ᱵᱟᱵᱟ ᱜᱚ ᱱᱤᱛᱚᱜ ᱫᱚ ᱛᱚᱠᱟ ᱠᱚᱲ ᱨᱮ ᱢᱮᱱᱟᱜ ᱟᱠᱟᱫᱮ, ᱦᱟᱭᱨᱮ ᱡᱚᱢ ᱨᱟᱡᱟ ᱡᱟᱱᱟᱢ ᱫᱟᱛᱟ ᱫᱚ ᱪᱮᱫ ᱛᱤᱧᱮ ᱠᱟᱹᱭ ᱞᱮᱫ ᱛᱮ ᱟᱞᱮ ᱴᱷᱮᱱ ᱠᱷᱚᱱᱮᱢ ᱨᱟᱪᱟ ᱤᱫᱤ ᱠᱮᱫᱮ᱾ 14 ᱯᱚᱫ ᱚᱱᱚᱬᱦᱮ ᱥᱮ ᱥᱚᱱᱮᱴ᱾ ᱦᱩᱰᱤᱧ ᱚᱱᱚᱬᱦᱮ ᱞᱟᱹᱜᱤᱫ ᱤᱴᱟᱞᱤ ᱟᱹᱲᱟᱹ ᱫᱚ ᱦᱩᱭᱩᱜ ᱠᱟᱱᱟ ᱥᱚᱱᱱᱮᱴᱳ᱾ ᱚᱱᱟ ᱥᱚᱱᱱᱮᱴᱳ ᱠᱷᱚᱱ ᱢᱤᱫ ᱞᱮᱠᱟᱱ ᱦᱩᱰᱤᱧ ᱚᱱᱚᱬᱦᱮ ᱫᱚ ᱥᱚᱱᱮᱴ ᱢᱮᱱ ᱮᱱᱟ᱾ ᱛᱟᱭᱚᱢ ᱛᱮᱫᱚ ᱚᱱᱟ ᱜᱮ ᱢᱤᱫᱴᱟᱝ ᱱᱮᱭᱚ ᱞᱮᱠᱟᱛᱮ ᱚᱞᱟᱜ ᱮ ᱵᱩᱡᱷᱟᱹᱣ ᱠᱮᱫᱼᱟ᱾ ᱱᱚᱝᱠᱟᱱᱟᱜ ᱚᱞ ᱛᱚᱞ ᱨᱮ ᱚᱠᱚᱞ ᱠᱷᱟᱴᱟᱣ ᱠᱟᱛᱮ ᱯᱚᱪᱷᱤᱢ ᱥᱩᱢᱩᱝ ᱫᱚ ᱵᱟᱝ, ᱯᱩᱨᱩᱵ ᱥᱮᱫ ᱨᱮᱦᱚᱸ ᱱᱚᱣᱟ ᱫᱚ ᱦᱚᱲ ᱟᱹᱰᱤ ᱠᱚ ᱠᱩᱥᱤᱭᱟᱫᱼᱟ᱾ ᱢᱮᱱᱟᱠᱚ, ᱱᱚᱣᱟ ᱫᱚ ᱮᱛᱚᱦᱚᱵ ᱞᱮᱱᱟ ᱤᱴᱟᱞᱤ ᱨᱤᱱ ᱚᱱᱚᱬᱦᱤᱭᱟᱹ ᱯᱮᱴᱨᱟᱨᱠ ᱴᱷᱮᱱ ᱠᱷᱚᱱ᱾ ᱱᱚᱣᱟ ᱨᱮ 14 ᱜᱚᱴᱮᱡ ᱛᱷᱟᱨ ᱛᱟᱦᱮᱸ ᱠᱟᱱᱟ ᱛᱟᱦᱮᱸᱫ ᱟᱨ ᱡᱟᱦᱟᱸ ᱱᱤᱭᱚᱢ ᱛᱮ ᱚᱞ ᱞᱮᱱᱟ, ᱚᱱᱟ ᱫᱚ ᱤᱭᱟᱢᱵᱤᱠ ᱯᱮᱱᱴᱟᱢᱤᱴᱟᱨ᱾ 14 ᱛᱷᱟᱨ ᱚᱱᱚᱬᱦᱮ ᱨᱮ ᱢᱩᱪᱟᱹᱫ ᱫᱚ ᱡᱚᱛᱚ ᱢᱤᱞᱟᱹᱣ ᱛᱟᱦᱮᱱᱟ᱾ ᱮᱛᱚᱦᱚᱵ ᱤᱨᱟᱹᱞ ᱛᱷᱟᱨ ᱫᱚ ᱤᱨᱟᱹᱞ ᱟᱨ ᱱᱚᱣᱟ ᱨᱮᱭᱟᱜ ᱢᱩᱪᱟᱹᱫ ᱢᱤᱞᱟᱹᱣ ᱦᱚᱨᱟ ᱫᱚ ᱚᱛᱛᱚ᱾ ᱢᱩᱪᱟᱹᱫ ᱛᱩᱨᱩᱭ ᱫᱷᱟᱹᱲ ᱫᱚᱠᱚ ᱢᱮᱛᱟᱜᱟᱜᱼᱟ ᱛᱩᱨᱩᱭ ᱜᱚᱝᱞᱚ, ᱜᱚᱝᱞᱚ᱾ ᱤᱨᱟᱹᱞ ᱨᱤᱱ ᱚᱱᱚᱬᱦᱤᱭᱟᱹ ᱟᱡᱟᱜ ᱩᱭᱦᱟᱹᱨ ᱟᱨ ᱵᱷᱟᱵᱽᱱᱟᱭ ᱥᱚᱫᱚᱨ ᱠᱟᱜᱼᱟ ᱟᱨ ᱛᱩᱨᱩᱭ ᱨᱮᱫᱚ ᱟᱡᱟᱜ ᱢᱚᱛ ᱮ ᱮᱢ ᱠᱟᱜᱼᱟ᱾ ᱱᱚᱣᱟ ᱥᱚᱱᱮᱴ ᱨᱮᱭᱟᱜ ᱦᱚᱲᱢᱚ ᱥᱟᱡᱽ ᱨᱮ ᱛᱤᱱᱟᱹᱜ ᱜᱟᱱ ᱟᱹᱨᱤ ᱧᱮᱞᱚᱜᱚᱜᱼᱟ᱾ ᱮᱛᱚᱦᱚᱵ ᱯᱩᱱ ᱯᱩᱱ ᱫᱷᱟᱹᱲ ᱨᱮ ᱵᱟᱨᱭᱟ ᱯᱚᱫ ᱵᱮᱱᱟᱣ ᱠᱚᱜᱼᱟ ᱟᱨ ᱫᱚᱥᱟᱨᱟᱜ ᱫᱚ ᱯᱮ ᱫᱷᱟᱹᱲ ᱟᱱᱛᱮ ᱵᱟᱨᱭᱟ᱾ ᱯᱮᱴᱨᱟᱨᱠᱟᱜ ᱧᱩᱛᱩᱢ ᱞᱮᱠᱟᱛᱮ ᱱᱚᱣᱟ ᱫᱚ ᱯᱮᱴᱨᱟᱨᱠ ᱥᱚᱱᱮᱴ ᱠᱚ ᱢᱮᱛᱟᱜᱟᱜᱼᱟ᱾ ᱯᱮᱴᱨᱟᱨᱠ ᱫᱚ ᱢᱤᱫ ᱵᱚᱸᱜᱟᱭᱤᱡ ᱛᱟᱦᱮᱸ ᱠᱟᱱᱟᱭ᱾ ᱟᱡᱟᱜ ᱫᱩᱞᱟᱹᱲ ᱞᱚᱨᱟ ᱧᱩᱛᱩᱢᱟᱱ ᱢᱤᱫ ᱠᱩᱲᱤ ᱨᱮ ᱚᱢᱚᱱ ᱞᱮᱱᱟ᱾ ᱚᱱᱟ ᱫᱚ ᱟᱡ ᱱᱚᱣᱟ ᱦᱚᱨᱟᱛᱮᱭ ᱚᱞ ᱥᱚᱫᱚᱨ ᱞᱮᱫᱼᱟ᱾ ᱤᱠᱷᱟᱹᱱ ᱥᱤᱵᱤᱞ ᱠᱟᱛᱷᱟ ᱫᱚ ᱚᱱᱚᱬᱦᱮ ᱨᱮᱜᱮ ᱛᱟᱦᱮᱸ ᱠᱟᱱᱟ, ᱛᱤᱥ ᱦᱚᱸ ᱵᱟᱭ ᱞᱟᱹᱭ ᱟᱠᱟᱦᱟᱫᱮᱭᱟ ᱪᱤ ᱟᱡᱟᱜ ᱧᱟᱯᱟᱢ ᱦᱚᱸ ᱩᱱᱤ ᱥᱟᱶ ᱫᱚ ᱵᱟᱭ ᱦᱩᱭᱩᱜᱼᱟ᱾ ᱩᱭᱦᱟᱹᱨ ᱨᱮ ᱢᱮᱱᱟᱜ ᱥᱤᱵᱤᱞ ᱜᱮ ᱵᱤᱥᱛᱤ ᱫᱚ ᱱᱚᱣᱟ ᱨᱮ ᱯᱷᱚᱴᱮᱞ ᱞᱮᱱᱟ᱾ ᱫᱟᱱᱛᱮ ᱦᱚᱸ ᱚᱱᱟ ᱦᱚᱨ ᱜᱮᱭ ᱯᱟᱸᱡᱟ ᱞᱮᱫᱼᱟ᱾ ᱛᱟᱭᱚᱢ ᱫᱟᱨᱟᱢ ᱚᱱᱟ ᱫᱚ ᱟᱹᱨᱩᱭᱮᱱᱟ᱾ ᱥᱮᱠᱥᱯᱤᱭᱟᱨ ᱚᱱᱟ ᱫᱚ ᱯᱩᱱ ᱯᱩᱱ ᱫᱷᱟᱹᱲᱟᱜ ᱯᱮᱭᱟ ᱟᱛᱨᱮ ᱠᱮᱫᱟᱭ ᱟᱨ ᱢᱩᱪᱟᱹᱫ ᱨᱮᱫᱚ ᱵᱟᱨ ᱫᱷᱟᱹᱲ ᱟᱱᱟᱜ᱾ ᱟᱡᱟᱜ ᱢᱩᱪᱟᱹᱫ ᱟᱹᱲᱟᱹ ᱢᱤᱞᱟᱹᱣ ᱦᱚᱨᱟ ᱫᱚ ᱚᱛ ᱚᱛ, ᱜᱚᱝ ᱜᱚᱝ, ᱞᱟ ᱞᱟ, ᱠᱚ ᱠᱚ᱾ ᱢᱩᱪᱟᱹᱫ ᱵᱟᱨ ᱫᱷᱟᱹᱲ ᱨᱮᱜᱮ ᱢᱚᱱᱮᱨᱮ ᱠᱟᱛᱷᱟ ᱛᱟᱦᱮᱸᱭᱮᱱᱟ᱾ ᱥᱯᱮᱱᱥᱟᱨ ᱟᱨᱦᱚᱸ ᱚᱱᱟ ᱫᱚᱭ ᱵᱷᱮᱜᱟᱨ ᱞᱮᱠᱟ ᱠᱮᱫᱼᱟ᱾ ᱟᱡᱟᱜ ᱥᱚᱱᱮᱴ ᱨᱮ ᱢᱩᱪᱟᱹᱫ ᱢᱤᱞᱟᱹᱣ ᱦᱚᱨᱟ ᱫᱚ ᱚᱛ ᱚᱛ, ᱜᱚᱝ ᱜᱚᱝ, ᱞᱚ ᱞᱚ᱾ ᱢᱤᱞᱴᱚᱱ, ᱣᱟᱨᱰᱥᱣᱟᱨᱛᱷ ᱞᱮᱠᱟᱱ ᱧᱩᱛᱩᱢᱟᱱ ᱚᱱᱚᱬᱦᱤᱭᱟᱹ ᱥᱚᱱᱮᱴ ᱠᱤᱱ ᱚᱞ ᱟᱠᱟᱫᱼᱟ, ᱛᱚᱵᱮ ᱟᱹᱠᱤᱱ ᱫᱚ ᱢᱟᱲᱟᱝ ᱦᱚᱨᱟ ᱵᱟᱹᱠᱤᱱ ᱢᱟᱱᱟᱣ ᱟᱠᱟᱫᱼᱟ᱾ ᱵᱷᱟᱵᱽ ᱫᱚ ᱮᱛᱚᱦᱚᱵ ᱤᱨᱟᱹᱞ ᱛᱷᱟᱨ ᱨᱮ ᱥᱚᱫᱚᱨ ᱨᱮᱭᱟᱜ ᱠᱟᱛᱷᱟ ᱢᱮᱱᱟᱜ ᱛᱩᱞᱩᱡ ᱱᱩᱠᱤᱱ ᱫᱚ 90 ᱫᱷᱟᱹᱲ ᱫᱷᱟᱹᱵᱤᱡ ᱠᱤᱱ ᱢᱟᱲᱟᱝ ᱟᱠᱟᱫᱟ᱾ ᱚᱱᱠᱟᱨᱮ ᱛᱩᱨᱩᱭ ᱨᱮ ᱢᱩᱪᱟᱹᱫ ᱢᱤᱞᱟᱹᱣ ᱯᱮᱴᱨᱟᱨᱠ ᱞᱮᱠᱟ ᱵᱟᱝ ᱠᱟᱛᱮ ᱜᱚᱝ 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 ᱦᱚᱨᱟ ᱟᱠᱟᱱᱟ᱾ 1700 ᱥᱮᱨᱢᱟ ᱦᱟᱹᱵᱤᱡ ᱥᱚᱱᱮᱴ ᱦᱚᱨᱟ ᱟᱹᱰᱤ ᱛᱮᱫ ᱢᱤᱫ ᱞᱮᱠᱟ ᱫᱷᱟᱨᱟ ᱛᱟᱦᱮᱸ ᱠᱟᱱᱟ᱾ ᱢᱤᱞᱴᱚᱱ ᱜᱮ ᱮᱛᱚᱦᱚᱵ ᱠᱟᱛᱮ ᱨᱟᱡᱽᱟᱹᱨᱤ, ᱧᱮᱱᱮᱞ ᱟᱨ ᱫᱷᱚᱨᱚᱢ ᱫᱤᱥᱟᱹ ᱠᱷᱟᱹᱲ ᱠᱟᱛᱮ ᱥᱚᱱᱮᱴ ᱮ ᱚᱞ ᱠᱮᱫᱟ᱾ ᱮᱱᱠᱷᱟᱱ ᱥᱚᱱᱮᱴ ᱨᱮᱭᱟᱜ ᱥᱟᱛᱟᱢ ᱥᱤᱵᱤᱞ ᱠᱷᱚᱱ ᱫᱚ ᱮᱴᱟᱜ ᱥᱮᱫ ᱮᱱᱟ᱾ ᱵᱟᱹᱭ ᱵᱟᱹᱭ ᱛᱮ ᱦᱚᱲᱢᱚ ᱜᱚᱲᱦᱚᱱ ᱟᱹᱱᱟᱹᱨᱤ ᱫᱚ ᱵᱟᱹᱜᱤ ᱠᱟᱛᱮ ᱮᱴᱟᱜ ᱞᱮᱠᱟ ᱠᱮᱫᱟ ᱠᱚ᱾ ᱛᱟᱭᱚᱢ ᱛᱮᱫᱚ ᱪᱮᱛᱟᱱ ᱨᱮ ᱚᱱᱚᱬᱦᱤᱭᱟᱹ ᱟᱜ ᱫᱤᱥᱟᱹ ᱟᱨ ᱚᱱᱟ ᱨᱮ ᱟᱡᱟᱜ ᱢᱚᱛ ᱟᱱᱟᱜ ᱮᱱᱟ ᱚᱱᱚᱬᱦᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱚᱣᱟ ᱨᱮᱭᱟᱜ ᱛᱷᱟᱨᱰ ᱯᱟᱨᱴ ᱫᱚ ᱮᱴᱟᱜᱟᱜ ᱵᱷᱤᱰᱤᱭᱳ ᱨᱮᱵᱚᱱ ᱧᱮᱞᱟ᱾ ᱛᱮᱦᱮᱧ ᱞᱮᱠᱟ ᱫᱚ᱾